भूत नहीं ना है आप? नहीं। हम पूछ रहे हैं, आप भूत नहीं है ना? हाँ। सचमुच में जिंदा है? हाँ। अच्छा, तो क्या कहना चाहेंगे लोगों को? ᱛᱚ ᱜᱟᱛᱮ ᱠᱚ, ᱥᱟᱹᱨᱤᱜᱮ ᱟᱹᱰᱤ ᱛᱮ ᱦᱟᱦᱟᱲᱟ ᱜᱷᱚᱴᱚᱱ ᱠᱟᱱᱟ ᱡᱮ ᱵᱚᱞᱮ ᱢᱤᱫᱴᱟᱝ ᱦᱚᱲ ᱛᱚᱯᱟ ᱠᱟᱛᱮ 5-6 ᱫᱤᱱ ᱯᱚᱨᱮ ᱩᱱᱤ ᱵᱤᱨᱤᱫ ᱦᱤᱡᱩᱜᱼᱟ ᱥᱮ ᱨᱟᱠᱟᱵ ᱦᱤᱡᱩᱜᱼᱟ, ᱟᱹᱰᱤ ᱛᱮ ᱚᱥᱚᱢᱵᱷᱚᱵ ᱠᱟᱛᱷᱟ ᱠᱟᱱᱟ᱾ ᱟᱹᱰᱤ ᱛᱮ ᱦᱟᱦᱟᱲᱟ ᱜᱷᱚᱴᱚᱱ ᱠᱟᱱ ᱜᱮᱭᱟ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱫᱚ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟ ᱠᱟᱱᱟ᱾ ᱡᱟᱦᱟᱸ ᱯᱟᱹᱦᱤᱞ ᱨᱮ ᱩᱱᱤ ᱦᱟᱲᱟᱢ ᱦᱚᱲ ᱯᱮ ᱧᱮᱞ ᱠᱮᱫᱮᱭᱟ, ᱩᱱᱤ ᱦᱟᱲᱟᱢ ᱦᱚᱲ ᱩᱱᱤ ᱨᱤᱯᱳᱨᱴᱟᱨ ᱪᱮᱫ ᱮ ᱢᱮᱛᱟᱭ ᱠᱟᱱᱟ? ᱢᱮᱛᱟᱭ ᱠᱟᱱᱟᱭ, "ᱟᱢ ᱫᱚ ᱥᱟᱹᱨᱤᱜᱮ ᱢᱟᱹᱱᱢᱤ ᱠᱟᱱ ᱜᱮᱭᱟᱢ, ᱦᱚᱲ ᱠᱟᱱ ᱜᱮᱭᱟᱢ, ᱥᱮᱢ ᱵᱷᱩᱛ ᱠᱟᱱᱟ?" ᱟᱸᱡᱚᱢ ᱞᱮᱫ ᱜᱮᱭᱟ ᱯᱮ᱾ ᱛᱚᱵᱮ ᱱᱚᱣᱟ ᱠᱟᱛᱷᱟ ᱜᱮ ᱛᱮᱦᱮᱧ ᱵᱤᱥᱛᱟᱨ ᱵᱷᱟᱵᱮ ᱠᱟᱛᱷᱟ ᱟᱵᱚᱱ, ᱜᱟᱞᱢᱟᱨᱟᱜ ᱟᱵᱚᱱ᱾ ᱠᱟᱨᱚᱱ ᱪᱮᱫᱟᱜ ᱥᱮ ᱵᱚᱭᱦᱟ ᱠᱚ, ᱱᱚᱣᱟ ᱵᱷᱤᱰᱤᱭᱳ ᱡᱟᱦᱟᱸ ᱠᱟᱱᱟ, ᱟᱹᱰᱤ ᱛᱮ ᱜᱷᱩᱨᱞᱟᱹ ᱜᱷᱩᱨᱞᱤ ᱵᱟᱲᱟᱭ ᱠᱟᱱᱟ, ᱟᱹᱰᱤ ᱛᱮ ᱥᱳᱥᱟᱞ ᱢᱤᱰᱤᱭᱟ ᱨᱮ ᱪᱟᱨᱪᱟ ᱪᱟᱞᱟᱜ ᱠᱟᱱᱟ ᱱᱚᱣᱟ ᱵᱮᱯᱟᱨ ᱛᱮ᱾ ᱟᱨ ᱟᱹᱰᱤ ᱟᱭᱢᱟ ᱦᱚᱲ ᱟᱭᱢᱟ ᱨᱚᱠᱚᱢ ᱠᱟᱛᱷᱟ ᱠᱚ ᱢᱮᱱᱫᱟ᱾ ᱟᱫᱚᱢ ᱦᱚᱲ ᱫᱚᱠᱚ ᱢᱮᱱᱫᱟ ᱟᱹᱣᱲᱤᱱᱟᱜ ᱠᱟᱱᱟ, ᱟᱫᱚᱢ ᱦᱚᱲ ᱠᱚ ᱢᱮᱱᱫᱟ ᱥᱟᱹᱨᱤᱭᱟᱜ ᱠᱟᱱᱟ᱾ ᱡᱩᱫᱤ ᱥᱟᱹᱨᱤᱭᱟᱜ ᱠᱟᱱᱟ, ᱛᱟᱦᱚᱞᱮ ᱢᱟ ᱟᱹᱰᱤ ᱢᱟᱨᱟᱝ ᱪᱟᱨᱪᱤᱛ ᱠᱟᱛᱷᱟ ᱠᱟᱱ ᱜᱮᱭᱟ, ᱟᱹᱰᱤ ᱛᱮ ᱦᱟᱦᱟᱲᱟ ᱠᱟᱛᱷᱟ ᱠᱟᱱ ᱜᱮᱭᱟ᱾ ᱱᱚᱣᱟ ᱜᱮ ᱵᱤᱥᱛᱟᱨ ᱵᱷᱟᱵᱮ ᱵᱚᱱ ᱠᱟᱛᱷᱟᱜᱼᱟ ᱟᱨᱤᱧ ᱞᱟᱹᱭ ᱟᱯᱮ ᱛᱟᱵᱚᱱᱟ᱾ ᱚᱱᱟᱛᱮ ᱱᱮᱦᱚᱨ ᱟᱨᱫᱟᱥ ᱢᱮᱱᱟᱜᱼᱟ, ᱱᱚᱣᱟ ᱵᱷᱤᱰᱤᱭᱳ ᱡᱟᱦᱟᱸ ᱠᱟᱱᱟ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱤᱭᱩᱴᱩᱵᱽ ᱪᱮᱱᱮᱞ ᱨᱮ᱾ ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨᱤᱧ ᱪᱟᱞ ᱟᱯᱮ ᱠᱟᱱᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ᱾ ᱥᱟᱹᱨᱤᱜᱮ ᱟᱹᱰᱤ ᱵᱷᱟᱵᱽᱱᱟ ᱞᱮᱠᱟᱱ ᱠᱟᱛᱷᱟ ᱠᱟᱱᱟ ᱟᱨ ᱟᱹᱰᱤ ᱦᱟᱦᱟᱲᱟ ᱵᱩᱡᱷᱟᱹᱜ ᱠᱟᱱᱟ ᱡᱮ ᱵᱚᱞᱮ ᱢᱤᱫᱴᱟᱝ ᱜᱚᱡ ᱦᱚᱲ ᱛᱚᱯᱟ ᱠᱷᱚᱡ 5-6 ᱫᱤᱱ ᱯᱚᱨᱮ ᱩᱱᱤ ᱨᱟᱠᱟᱵ ᱦᱤᱡᱩᱜᱼᱟ, ᱵᱤᱨᱤᱫ ᱦᱤᱡᱩᱜᱼᱟᱭ, ᱱᱚᱣᱟ ᱢᱟ ᱟᱹᱰᱤ ᱛᱮ ᱜᱩᱱᱟᱹᱱᱚᱜ ᱞᱮᱠᱟᱱ ᱠᱟᱛᱷᱟ ᱠᱟᱱᱟ᱾ ᱛᱚᱵᱮ ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ? ᱛᱮᱦᱮᱧ ᱟᱹᱰᱤ ᱠᱟᱡᱟᱠ ᱪᱟᱨᱪᱟ ᱪᱟᱞᱟᱜ ᱠᱟᱱᱟ ᱱᱚᱣᱟ ᱵᱤᱥᱚᱭ ᱛᱮ, ᱟᱹᱰᱤ ᱠᱟᱡᱟᱠ ᱥᱳᱥᱟᱞ ᱢᱤᱰᱤᱭᱟ ᱨᱮ ᱵᱷᱟᱭᱨᱟᱞ ᱠᱟᱱᱟ ᱱᱚᱣᱟ ᱵᱷᱤᱰᱤᱭᱳ᱾ ᱛᱮᱦᱮᱧ ᱱᱚᱣᱟ ᱜᱮᱵᱚᱱ ᱵᱟᱲᱟᱭᱟ ᱡᱮ ᱱᱚᱣᱟ ᱛᱤᱱᱟᱹᱜ ᱜᱟᱱ ᱥᱟᱹᱨᱤ ᱠᱟᱱᱟ ᱥᱮ ᱛᱤᱱᱟᱹᱜ ᱜᱟᱱ ᱮᱲᱮ ᱠᱟᱱᱟ ᱥᱮ ᱛᱤᱱᱟᱹᱜ ᱜᱟᱱ ᱟᱸᱫᱷᱟ ᱯᱟᱹᱛᱭᱟᱹᱣ ᱠᱟᱱᱟ, ᱛᱮᱦᱮᱧ ᱱᱚᱣᱟ ᱵᱷᱤᱰᱤᱭᱳ ᱨᱮ ᱟᱯᱮᱧ ᱵᱟᱲᱟᱭ ᱦᱚᱪᱚ ᱯᱮ ᱛᱟᱵᱚᱱᱟ, ᱴᱷᱤᱠ ᱜᱮᱭᱟ? ᱛᱚ ᱪᱚᱞᱚ ᱮᱱᱠᱷᱟᱱ ᱚᱱᱟ ᱞᱟᱦᱟᱨᱮ ᱢᱤᱫᱴᱟᱝ ᱫᱟᱫᱟ ᱦᱚᱲ ᱱᱚᱣᱟ ᱵᱷᱤᱰᱤᱭᱳ ᱠᱞᱤᱯ ᱵᱮᱯᱟᱨ ᱛᱮᱜᱮ ᱟᱵᱚᱭ ᱞᱟᱹᱭ ᱠᱟᱣᱟᱫ ᱵᱚᱱᱟ, ᱵᱟᱲᱟᱭ ᱦᱚᱪᱚ ᱠᱟᱜ ᱵᱚᱱᱟᱭ, ᱠᱟᱨᱚᱱ ᱪᱮᱫᱟᱜ ᱥᱮ ᱩᱱᱤ ᱦᱚᱸ ᱵᱟᱲᱟᱭᱟᱭ, ᱚᱱᱟ ᱛᱮᱜᱮᱭ ᱞᱟᱹᱭ ᱠᱟᱣᱟᱫ ᱵᱚᱱᱟ᱾ ᱛᱚ ᱪᱚᱞᱚ ᱮᱱᱠᱷᱟᱱ ᱩᱱᱤᱭᱟᱜ ᱜᱮ ᱯᱟᱹᱦᱤᱞ ᱨᱮ ᱵᱷᱤᱰᱤᱭᱳ ᱠᱞᱤᱯ ᱵᱚᱱ ᱧᱮᱞ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱠᱟᱛᱷᱟ ᱫᱚ ᱱᱚᱣᱟ ᱦᱟᱦᱟᱲᱟ ᱠᱷᱚᱵᱚᱨ ᱫᱚ ᱱᱤᱭᱟᱹ ᱠᱟᱱᱟ ᱡᱮ ᱢᱤᱫᱴᱟᱝ ᱦᱚᱲ, ᱩᱱᱤ ᱜᱚᱡ ᱛᱟᱭᱚᱢ ᱠᱚ ᱛᱚᱯᱟᱭᱮᱫᱮ ᱠᱟᱱᱟ ᱟᱨ ᱛᱚᱯᱟ ᱠᱟᱛᱮ ᱩᱱᱤ 5-6 ᱫᱤᱱ ᱛᱟᱭᱚᱢ ᱩᱱᱤ ᱟᱨᱦᱚᱸᱭ ᱡᱤᱣᱮᱫ ᱵᱮᱨᱮᱫ ᱦᱤᱡᱩᱜ ᱠᱟᱱᱟ᱾ ᱯᱩᱨᱟᱹ ᱟᱛᱳ ᱨᱮᱱ ᱦᱚᱲ ᱟᱹᱰᱤ ᱦᱟᱦᱟᱲᱟ ᱠᱚ ᱵᱩᱡᱷᱟᱹᱣ ᱫᱟ, ᱡᱟᱦᱟᱸ ᱵᱷᱩᱛ ᱢᱮᱱ ᱠᱟᱛᱮ ᱩᱱᱤ ᱠᱚ ᱜᱷᱟᱱᱮ ᱠᱚ ᱵᱚᱛᱚᱨᱟᱭ ᱠᱟᱱᱟ ᱟᱨ ᱟᱹᱰᱤ ᱛᱮᱫ ᱟᱹᱰᱤ ᱦᱟᱦᱟᱲᱟ ᱠᱚ ᱵᱩᱡᱷᱟᱹᱣ ᱫᱟ ᱡᱮ ᱟᱹᱠᱷᱤᱨ ᱱᱚᱝᱠᱟ ᱪᱮᱫᱟᱜ, ᱪᱤᱠᱟᱛᱮ ᱦᱩᱭᱱᱟ ᱡᱮ᱾ ᱛᱚ ᱜᱟᱛᱮ ᱠᱚ, ᱩᱱᱤ ᱫᱟᱫᱟ ᱦᱚᱲᱟᱜ ᱠᱟᱛᱷᱟ ᱵᱚᱱ ᱟᱸᱡᱚᱢ ᱠᱮᱫᱟ ᱟᱨ ᱵᱚᱱ ᱵᱟᱲᱟᱭ ᱠᱮᱫᱟ ᱟᱨ ᱵᱩᱡᱷᱟᱹᱣ ᱦᱚᱸᱵᱚᱱ ᱵᱩᱡᱷᱟᱹᱣ ᱠᱮᱫ ᱜᱮᱭᱟ᱾ ᱩᱱᱤ ᱫᱟᱫᱟ ᱦᱚᱲ ᱦᱚᱸᱭ ᱢᱮᱱᱮᱫ ᱠᱟᱱᱟ ᱡᱮ ᱵᱚᱞᱮ ᱥᱟᱹᱨᱤᱜᱮ ᱢᱤᱫᱴᱟᱝ ᱛᱚᱯᱟ ᱠᱷᱚᱡ ᱦᱚᱲ 5-6 ᱫᱤᱱ ᱯᱚᱨᱮ ᱵᱮᱨᱮᱫ ᱦᱮᱡ ᱮᱱᱟ, ᱨᱟᱠᱟᱵ ᱦᱮᱡ ᱮᱱᱟᱭ᱾ ᱟᱹᱰᱤ ᱛᱮ ᱦᱟᱦᱟᱲᱟ, ᱟᱹᱰᱤ ᱛᱮ ᱫᱩᱠ ᱦᱚᱸ ᱵᱩᱡᱷᱟᱹᱜ ᱠᱟᱱᱟ, ᱠᱚᱥᱴᱚ ᱦᱚᱸ ᱵᱩᱡᱷᱟᱹᱜ ᱠᱟᱱᱟ, ᱥᱮ ᱵᱚᱛᱚᱨ ᱦᱚᱸ ᱵᱩᱡᱷᱟᱹᱜ ᱠᱟᱱᱟ᱾ ᱵᱩᱡᱷᱟᱹᱣ ᱫᱟᱯᱮ? ᱢᱤᱫᱴᱟᱝ ᱛᱚᱯᱟ ᱠᱷᱚᱡ ᱦᱚᱲᱮ ᱵᱮᱨᱮᱫ ᱦᱤᱡᱩᱜᱼᱟ, ᱱᱚᱣᱟ ᱫᱚ ᱰᱮ ᱰᱮ ᱠᱟᱛᱷᱟ ᱫᱚ ᱵᱟᱝ ᱠᱟᱱᱟ᱾ ᱢᱤᱫᱴᱟᱝ ᱦᱚᱲ ᱡᱩᱫᱤᱢ ᱛᱚᱯᱟ ᱞᱮᱠᱷᱟᱡ ᱛᱤᱱᱟᱹᱜ ᱠᱷᱟᱸᱫᱽᱨᱤᱝ ᱞᱟᱭ ᱦᱩᱭᱩᱜᱼᱟ, ᱛᱤᱱᱟᱹᱜ ᱵᱷᱤᱛᱤᱨ ᱨᱮ ᱟᱵᱚ ᱵᱚᱱ ᱛᱚᱯᱟᱭᱮᱫ ᱠᱚᱣᱟ᱾ ᱡᱩᱫᱤ ᱚᱱᱟ ᱛᱚᱯᱟ ᱠᱷᱚᱡ ᱢᱤᱫᱴᱟᱝ ᱦᱚᱲᱮ ᱵᱮᱨᱮᱫ ᱦᱤᱡᱩᱜᱼᱟ, ᱛᱟᱦᱞᱮ ᱚᱱᱟ ᱛᱤᱱᱟᱹᱜ ᱦᱟᱦᱟᱲᱟ ᱠᱟᱛᱷᱟ ᱦᱩᱭ ᱫᱟᱲᱮᱭᱟᱜᱼᱟ᱾ ᱪᱤᱱᱛᱟᱹ ᱟᱨ ᱵᱷᱟᱵᱽᱱᱟ ᱨᱮᱱᱟᱜ ᱦᱚᱸ ᱠᱟᱛᱷᱟ ᱠᱟᱱ ᱜᱮᱭᱟ᱾ ᱵᱩᱡᱷᱟᱹᱣ ᱫᱟᱯᱮ? ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱩᱱᱤ ᱡᱟᱦᱟᱸᱭ ᱠᱚ ᱛᱚᱯᱟ ᱞᱮᱫᱮ ᱛᱟᱵᱚᱱᱟ, ᱦᱟᱲᱟᱢ ᱦᱚᱲ, ᱢᱩᱱᱰᱟ ᱡᱟᱹᱛ ᱠᱟᱱᱟᱭ ᱱᱟᱦᱟᱜ, ᱩᱱᱤᱭᱟᱜ ᱠᱟᱛᱷᱟ ᱜᱮ ᱨᱤᱯᱳᱨᱴᱟᱨ ᱚᱠᱟ ᱞᱮᱠᱟᱭ ᱠᱩᱞᱤ ᱠᱩᱯᱞᱤ ᱫᱚᱦᱚ ᱟᱠᱟᱫ, ᱩᱱᱤ ᱴᱷᱮᱡ ᱠᱩᱞᱤ ᱠᱩᱯᱞᱤ ᱟᱠᱟᱫᱮᱭᱟᱭ ᱟᱨ ᱪᱮᱫ ᱪᱮᱫ ᱠᱚ ᱡᱚᱵᱟᱵ ᱵᱚᱭᱟᱱᱮ ᱮᱢ ᱠᱟᱜᱼᱟ, ᱥᱴᱮᱴᱢᱮᱱᱴ ᱮ ᱮᱢ ᱠᱟᱜᱼᱟ, ᱟᱵᱚ ᱵᱚᱱ ᱵᱟᱲᱟᱭ ᱫᱟᱲᱮᱭᱟᱜᱼᱟ᱾ ᱛᱚ ᱪᱚᱞᱚ ᱮᱱᱠᱷᱟᱱ ᱚᱱᱟ ᱥᱴᱮᱴᱢᱮᱱᱴ ᱜᱮ ᱯᱟᱹᱦᱤᱞ ᱵᱚᱱ ᱧᱮᱞ ᱯᱟᱦᱞᱟ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? आपका परिवार वाला, गांव वाला बोल रहे हैं कि आप तो मर गए हैं। नहीं। जिंदा हैं? हाँ। हैं? तो किसका बॉडी को दफनाया था? भूत नहीं ना है आप? नहीं। हम पूछ रहे हैं, आप भूत नहीं है ना? हाँ। सचमुच में जिंदा है? हाँ। अच्छा, तो क्या कहना चाहेंगे लोगों को? बोलिए, आप जिंदा हैं तो बताइए, हम जिंदा हैं। जिंदा है। जिंदा है। हाँ। तो गांव घर वाले को काहे नहीं बताए थे कि हम रामगढ़ गए? हाँ। नहीं बताया। तो पुलिस आपको खोज रहा है, हाथ हटाइए। पुलिस आपको खोज रहा है कि आप झूठ बोल के, जो है, बोले कि डेथ कर गए, झूठ बोले हैं। नहीं। ᱛᱚ ᱜᱟᱛᱮ ᱠᱚ, ᱯᱷᱟᱭᱱᱟᱞᱤ ᱡᱟᱦᱟᱸ ᱥᱴᱮᱴᱢᱮᱱᱴ ᱛᱟᱦᱮᱸ ᱠᱟᱱᱟ, ᱟᱯᱮ ᱚᱱᱟ ᱦᱚᱸᱯᱮ ᱧᱮᱞ ᱪᱩᱠᱟᱹᱣ ᱠᱮᱫᱟ, ᱟᱨᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱥᱟᱹᱨᱤᱜᱮ ᱱᱚᱣᱟ ᱥᱚᱢᱟᱡᱽ ᱨᱮ, ᱱᱚᱣᱟ ᱫᱷᱟᱹᱨᱛᱤᱯᱩᱨᱤ ᱨᱮ ᱡᱟᱦᱟᱸᱭ ᱜᱮ ᱢᱤᱫ ᱫᱚᱢ ᱡᱩᱫᱤᱢ ᱛᱚᱯᱟ ᱞᱮᱠᱷᱟᱡ ᱥᱮᱢ ᱨᱟᱯᱟᱜ ᱞᱮᱠᱷᱟᱡ, ᱛᱤᱥ ᱡᱤᱵᱚᱱ ᱠᱟᱨ ᱢᱚᱛᱚ ᱵᱟᱭ ᱨᱩᱣᱟᱹᱲ ᱦᱮᱡ ᱫᱟᱲᱮᱭᱟᱜᱼᱟ, ᱛᱤᱥ ᱨᱮᱦᱚᱸ ᱵᱟᱭ ᱨᱩᱣᱟᱹᱲ ᱦᱮᱡ ᱫᱟᱲᱮᱭᱟᱜᱼᱟ᱾ ᱚᱸᱰᱮ ᱪᱮᱫ ᱮ ᱢᱮᱱ ᱠᱮᱫᱟ, ᱟᱯᱮ ᱯᱮ ᱟᱸᱡᱚᱢ ᱠᱮᱫ ᱜᱮᱭᱟ᱾ ᱡᱮ ᱵᱚᱞᱮ ᱱᱩᱭ ᱦᱟᱲᱟᱢ ᱦᱚᱲᱟᱜ ᱵᱮᱯᱟᱨ ᱛᱮ ᱥᱳᱥᱟᱞ ᱢᱤᱰᱤᱭᱟ ᱨᱮ ᱛᱟᱦᱮᱞᱠᱟ ᱢᱟᱪᱟᱣ ᱠᱟᱱᱟ, ᱡᱮ ᱵᱚᱞᱮ ᱱᱩᱭ ᱦᱟᱲᱟᱢ ᱫᱚ ᱵᱚᱞᱮ ᱛᱚᱯᱟ ᱠᱷᱚᱡ 5-6 ᱫᱤᱱ ᱯᱚᱨᱮ ᱵᱮᱨᱮᱫ ᱦᱮᱡ ᱮᱱᱟ᱾ ᱛᱚᱵᱮ ᱜᱟᱞᱟᱛ ᱠᱟᱱᱟ, ᱤᱧ ᱫᱩᱧ ᱢᱮᱱᱟ ᱱᱚᱣᱟ ᱫᱚ᱾ ᱠᱟᱨᱚᱱ ᱪᱮᱫᱟᱜ ᱥᱮ ᱩᱱᱤ ᱦᱟᱲᱟᱢ ᱦᱚᱲ ᱨᱮᱱ ᱟᱡ ᱨᱮᱱ ᱚᱲᱟᱜ ᱦᱚᱲ ᱡᱟᱦᱟᱸᱭ ᱢᱮᱱᱟᱜ ᱠᱚᱣᱟ, ᱩᱱᱠᱩ ᱫᱚ ᱱᱟᱦᱟᱜ ᱟᱸᱫᱷᱟ ᱛᱮ ᱮᱴᱟᱜ ᱦᱚᱲ ᱠᱚ ᱛᱚᱯᱟ ᱞᱮᱫᱮᱭᱟ᱾ ᱟᱨ ᱮᱴᱟᱜ ᱦᱚᱲ ᱠᱚ ᱛᱚᱯᱟ ᱞᱮᱫᱮᱭᱟ, ᱚᱱᱟ ᱛᱟᱭᱚᱢ ᱱᱩᱭ ᱫᱚ ᱮᱴᱟᱜ ᱨᱮ ᱛᱟᱦᱮᱸ ᱠᱟᱱᱟ᱾ 5-6 ᱫᱤᱱ ᱵᱤᱛᱟᱹᱣ ᱮᱱᱟ, ᱩᱱᱤ ᱛᱚᱯᱟ ᱛᱟᱭᱚᱢ ᱮᱴᱟᱜ ᱦᱚᱲ ᱠᱚ ᱛᱚᱯᱟ ᱠᱮᱫᱮᱭᱟ᱾ ᱟᱨ ᱡᱟᱵ ᱠᱚ ᱛᱚᱯᱟ ᱠᱮᱫᱮᱭᱟ, ᱩᱱᱠᱩ ᱚᱲᱟᱜ ᱨᱮᱱ ᱦᱚᱲ ᱠᱚ ᱜᱩᱱᱟᱹᱱᱚᱜ ᱠᱟᱱᱟ ᱡᱮ ᱟᱞᱮ ᱨᱮᱱ ᱦᱚᱲ ᱠᱟᱱ ᱜᱮᱭᱟᱭ, ᱟᱨ ᱟᱠᱚᱨᱮᱱ ᱦᱚᱲ ᱫᱚ ᱮᱠᱪᱩᱭᱮᱞᱤ ᱵᱟᱭ ᱛᱟᱦᱮᱸ ᱠᱟᱱᱟ, ᱩᱱᱤ ᱫᱚ ᱮᱴᱟᱜ ᱨᱮ ᱛᱟᱦᱮᱸ ᱠᱟᱱᱟ᱾ ᱟᱨ 5-6 ᱫᱤᱱ ᱵᱤᱛᱟᱹᱣ ᱮᱱᱟ, ᱚᱱᱟ ᱛᱟᱭᱚᱢ ᱩᱱᱤ ᱦᱟᱲᱟᱢ ᱦᱚᱲ ᱫᱚ ᱱᱟᱦᱟᱜ ᱚᱲᱟᱜ ᱮ ᱦᱤᱡᱩᱜᱚᱜ ᱠᱟᱱᱟ᱾ ᱟᱨ ᱥᱯᱚᱥᱴᱚ ᱠᱞᱤᱭᱟᱨ ᱮᱱᱟ, ᱟᱨ ᱦᱚᱲ ᱦᱚᱸᱠᱚ ᱵᱚᱛᱚᱨ ᱟᱠᱟᱱᱟ, ᱵᱚᱛᱚᱨᱚᱜ ᱠᱟᱱᱟ ᱠᱚ ᱩᱱᱤ ᱧᱮᱞᱛᱮ ᱡᱮ ᱵᱚᱞᱮ ᱥᱟᱹᱨᱤᱜᱮ ᱱᱩᱭ ᱫᱚ ᱵᱷᱩᱛ ᱠᱟᱱᱟ, ᱠᱟᱨᱚᱱ ᱪᱮᱫᱟᱜ ᱥᱮ 5-6 ᱫᱤᱱ ᱞᱟᱦᱟ ᱨᱮᱠᱚ ᱛᱚᱯᱟᱣ ᱠᱟᱫᱮᱭᱟ᱾ ᱢᱮᱱᱠᱷᱟᱱ ᱵᱟᱝ, ᱛᱤᱥ ᱨᱮᱦᱚᱸ ᱚᱱᱠᱟ ᱫᱚ ᱵᱟᱝ ᱦᱩᱭ ᱫᱟᱲᱮᱭᱟᱜᱼᱟ, ᱠᱟᱨᱚᱱ ᱪᱮᱫᱟᱜ ᱥᱮ ᱢᱤᱫᱴᱟᱝ ᱦᱚᱲ ᱡᱩᱫᱤᱢ ᱛᱚᱯᱟ ᱞᱮᱠᱷᱟᱡ ᱥᱮᱢ ᱨᱟᱯᱟᱜ ᱞᱮᱠᱷᱟᱡ ᱛᱤᱥ ᱡᱤᱵᱚᱱ ᱠᱟᱨ ᱢᱚᱛᱚ ᱛᱤᱥ ᱨᱮᱦᱚᱸ ᱵᱟᱭ ᱦᱤᱡᱩᱜᱼᱟ᱾ ᱱᱚᱣᱟ ᱠᱟᱱ ᱜᱮᱭᱟ ᱥᱟᱹᱨᱤ ᱠᱟᱛᱷᱟ ᱫᱚ᱾ ᱛᱚᱵᱮ ᱴᱷᱤᱠ ᱚᱱᱠᱟ ᱜᱮ ᱟᱸᱫᱷᱟ ᱯᱟᱹᱛᱭᱟᱹᱣ, ᱢᱤᱫᱴᱟᱝ ᱵᱷᱩᱞ ᱵᱩᱡᱷᱟᱵᱩᱡᱷᱤ ᱠᱷᱟᱹᱛᱤᱨ ᱛᱮ ᱱᱚᱣᱟ ᱱᱚᱝᱠᱟ ᱦᱩᱭ ᱟᱠᱟᱱᱟ᱾ ᱛᱚᱵᱮ ᱡᱟᱦᱟᱸᱭ ᱦᱟᱲᱟᱢ ᱦᱚᱲ ᱵᱚᱱ ᱧᱮᱞ ᱠᱮᱫᱮᱭᱟ, ᱠᱟᱛᱷᱟ ᱵᱚᱱ ᱟᱸᱡᱚᱢ ᱠᱮᱫ ᱛᱟᱭᱟ, ᱱᱩᱭ ᱫᱚ ᱵᱷᱩᱛ ᱫᱚᱭ ᱵᱟᱝ ᱠᱟᱱᱟ, ᱮᱠᱪᱩᱭᱮᱞᱤ ᱥᱟᱹᱨᱤᱱ ᱦᱚᱲ ᱠᱟᱱ ᱜᱮᱭᱟᱭ᱾ ᱩᱱᱤ ᱯᱚᱨᱤᱵᱚᱨᱛᱮ ᱛᱮ ᱮᱴᱟᱜ ᱦᱚᱲ ᱠᱚ ᱛᱚᱯᱟᱣ ᱟᱠᱟᱫᱮᱭᱟ, ᱟᱠᱚ ᱚᱲᱟᱜ ᱨᱮᱱ ᱦᱚᱲ ᱚᱱᱟ ᱠᱟᱛᱷᱟ ᱵᱟᱝ ᱠᱚ ᱵᱟᱲᱟᱭ ᱠᱟᱱ ᱛᱟᱦᱮᱱᱟ, ᱚᱱᱟ ᱠᱟᱨᱚᱱ ᱛᱮ ᱜᱟᱞᱟᱛ ᱯᱷᱮᱦᱢᱤ ᱦᱩᱭ ᱟᱠᱟᱱᱟ᱾ ᱟᱨ ᱩᱱᱤ ᱦᱚᱲ ᱧᱮᱞ ᱛᱮᱜᱮ ᱱᱟᱦᱟᱜ ᱟᱛᱳ ᱨᱮᱱ ᱦᱚᱲ ᱠᱚ ᱵᱚᱛᱚᱨᱚᱜ ᱠᱟᱱ ᱛᱟᱦᱮᱱᱟ, ᱚᱲᱟᱜ ᱨᱮᱱ ᱦᱚᱲ ᱠᱚ ᱵᱚᱛᱚᱨᱚᱜ ᱠᱟᱱ ᱛᱟᱦᱮᱱᱟ, ᱵᱩᱡᱷᱟᱹᱣ ᱫᱟᱯᱮ? ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱢᱚᱛᱟᱢᱚᱛ ᱛᱟᱦᱮᱱᱟ, ᱱᱤᱦᱟᱹᱛ ᱱᱟᱦᱟᱜ ᱠᱚᱢᱮᱱᱴ ᱨᱮ ᱵᱟᱲᱟᱭ ᱦᱚᱪᱚᱧ ᱛᱟᱵᱚᱱ ᱯᱮ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ ᱛᱟᱵᱚᱱᱟ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾